ᱵᱮᱣᱨᱟ ᱠᱷᱚᱱ ᱵᱟᱰᱟᱭ ᱟᱠᱟᱱᱟ ᱵᱟᱝᱢᱟ ᱟᱹᱰᱤ ᱨᱟᱹᱥᱠᱟᱹ ᱥᱟᱛᱞᱟᱜ ᱥᱟᱦᱤᱛᱛᱚ ᱮᱠᱟᱰᱮᱢᱤ ᱱᱟᱣᱟ ᱫᱤᱞᱞᱤ ᱦᱚᱛᱮᱛᱮ ᱵᱷᱟᱨᱚᱛ ᱡᱟᱠᱟᱛ ᱡᱩᱣᱟᱹᱱ ᱥᱟᱱᱛᱟᱲᱤ ᱚᱱᱚᱞᱤᱭᱟᱹ ᱯᱚᱨᱚᱵᱽ ᱟᱥᱟᱢ ᱯᱚᱱᱚᱛ ᱨᱮᱭᱟᱜ ᱜᱩᱣᱟᱦᱟᱴᱤ ᱱᱮᱦᱟ ᱚᱜᱨᱚᱣᱟᱞᱟ ᱚᱰᱤᱴᱳᱨᱤᱭᱟᱢ ᱨᱮ 2 ᱢᱟᱦᱟ ᱨᱮ ᱱᱚᱣᱟ ᱡᱩᱣᱟᱹᱱ ᱚᱱᱚᱞᱤᱭᱟᱹ ᱯᱚᱨᱚᱵᱽ ᱫᱚ ᱦᱩᱭ ᱥᱟᱹᱜᱩᱱ ᱥᱟᱹᱛ ᱟᱠᱟᱱᱟ᱾ ᱱᱚᱣᱟ ᱡᱩᱣᱟᱹᱱ ᱚᱱᱚᱞᱤᱭᱟᱹ ᱯᱚᱨᱚᱵᱽ ᱨᱮ ᱳᱰᱤᱥᱟ, ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶ ᱟᱭᱢᱟ ᱯᱚᱱᱚᱛ ᱠᱚᱨᱮ ᱠᱷᱚᱱ ᱡᱩᱣᱟᱹᱱ ᱚᱱᱚᱞᱤᱭᱟᱹ ᱥᱮᱴᱮᱨ ᱠᱚ ᱛᱟᱦᱮᱸ ᱠᱟᱱ ᱛᱟᱦᱮᱱᱚᱜ᱾ ᱱᱚᱣᱟ ᱡᱩᱣᱟᱹᱱ ᱚᱱᱚᱞᱤᱭᱟᱹ ᱯᱚᱨᱚᱵᱽ ᱫᱚ ᱜᱟᱹᱠᱷᱩᱲᱟᱱ ᱚᱱᱚᱞᱤᱭᱟᱹ ᱢᱟᱱᱚᱛᱟᱱ ᱯᱨᱤᱛᱷᱤᱵᱤ ᱢᱟᱹᱡᱷᱤ ᱜᱚᱢᱠᱮ ᱛᱤᱠᱤᱱᱟᱜ ᱥᱟᱹᱜᱩᱱ ᱛᱤ ᱛᱮ ᱩᱰᱷᱟᱹᱣ ᱥᱟᱹᱜᱩᱱ ᱞᱮᱱᱟ᱾ ᱯᱚᱱᱚᱛ ᱯᱟᱨᱚᱢ ᱯᱚᱱᱚᱛ ᱠᱷᱚᱱ ᱦᱮᱡ ᱥᱮᱴᱮᱨ ᱞᱮᱱ ᱚᱱᱚᱞᱤᱭᱟᱹ ᱜᱚᱢᱠᱮ ᱠᱚ ᱟᱠᱚᱣᱟᱜ ᱚᱱᱚᱬᱦᱮ, ᱠᱩᱫᱩᱢ, ᱠᱟᱹᱦᱱᱤ, ᱢᱮᱱᱫᱚ ᱥᱟᱶᱦᱮᱫ ᱨᱮᱭᱟᱜ ᱠᱟᱛᱷᱟ ᱠᱚ ᱪᱟᱨᱪᱟ ᱥᱚᱫᱚᱨ ᱞᱮᱫᱼᱟ᱾ ᱢᱟᱱᱚᱛᱟᱱ ᱢᱚᱫᱚᱱ ᱢᱳᱦᱚᱱ ᱥᱚᱨᱮᱱ ᱜᱚᱢᱠᱮ ᱛᱤᱠᱤᱱ ᱠᱤᱱ ᱞᱟᱹᱭ ᱥᱚᱫᱚᱨ ᱟᱠᱟᱫᱼᱟ ᱵᱟᱝᱢᱟ ᱡᱟᱹᱛᱤ ᱨᱮᱭᱟᱜ ᱥᱟᱶᱦᱮᱫ ᱦᱟᱨᱟᱵᱩᱨᱩ ᱫᱤᱥᱟᱹ ᱠᱟᱛᱮ ᱱᱚᱣᱟ ᱡᱩᱣᱟᱹᱱ ᱚᱱᱚᱞᱤᱭᱟᱹ ᱯᱚᱨᱚᱵᱽ ᱫᱚ ᱵᱷᱟᱨᱚᱛ ᱡᱟᱠᱟᱛ ᱨᱮ ᱥᱟᱱᱟᱢ ᱯᱚᱱᱚᱛ ᱠᱮ ᱯᱚᱱᱚᱛ ᱚᱠᱛᱚ ᱡᱟᱹᱱᱤ ᱨᱮ 24 ᱜᱚᱴᱮᱡ ᱯᱟᱹᱨᱥᱤ ᱛᱮ ᱚᱱᱚᱞᱤᱭᱟᱹ ᱠᱚ ᱩᱫᱽᱜᱟᱹᱣ ᱧᱟᱢ ᱞᱮᱠᱟᱱ ᱠᱟᱹᱢᱤ ᱦᱚᱨᱟ ᱡᱟᱣᱜᱮ ᱩᱰᱷᱟᱹᱣ ᱥᱟᱹᱜᱩᱱᱚᱜ ᱠᱟᱱᱟ᱾ ᱚᱱᱚᱞᱤᱭᱟᱹ ᱠᱚ ᱢᱤᱫᱴᱟᱝ ᱩᱰᱷᱟᱹᱣ ᱠᱚ ᱞᱟᱹᱜᱤᱫ ᱛᱮ, ᱩᱱᱠᱩ ᱩᱫᱽᱜᱟᱹᱣ ᱠᱚ ᱞᱟᱹᱜᱤᱫ ᱛᱮ ᱱᱚᱝᱠᱟᱱᱟᱜ ᱠᱟᱹᱢᱤ ᱦᱚᱨᱟ ᱵᱚᱪᱷᱚᱨ ᱠᱮ ᱵᱚᱪᱷᱚᱨ ᱱᱚᱣᱟ ᱫᱚ ᱱᱚᱝᱠᱟ ᱦᱩᱭᱩᱜ ᱠᱟᱱ ᱜᱮᱭᱟ᱾ ᱥᱟᱦᱤᱛᱛᱚ ᱮᱠᱟᱰᱮᱢᱤ ᱯᱟᱦᱴᱟ ᱠᱷᱚᱱ ᱫᱤᱱ ᱠᱟᱞᱚᱢ ᱦᱚᱸ ᱫᱤᱞᱞᱤ ᱨᱮ ᱱᱚᱝᱠᱟᱱᱟᱜ ᱠᱟᱹᱢᱤ ᱦᱚᱨᱟ ᱥᱟᱯᱲᱟᱣ ᱞᱮᱱᱟ᱾ ᱱᱮᱥ ᱫᱚ ᱱᱚᱰᱮ ᱟᱥᱟᱢ ᱨᱮᱭᱟᱜ ᱱᱚᱣᱟ ᱜೌᱦᱟᱴᱤ ᱵᱟᱡᱟᱨ ᱨᱮ ᱱᱚᱰᱮ ᱥᱟᱯᱲᱟᱣ ᱟᱠᱟᱱᱟ᱾ ᱚᱱᱠᱟ ᱜᱮ ᱵᱚᱪᱷᱚᱨ ᱠᱮ ᱵᱚᱪᱷᱚᱨ ᱟᱨᱦᱚᱸ ᱥᱟᱯᱲᱟᱜᱼᱟ᱾ ᱱᱚᱣᱟ ᱨᱮᱭᱟᱜ ᱫᱤᱥ ᱟᱨ ᱦᱩᱫᱤᱥ ᱫᱚ ᱦᱩᱭᱩᱜ ᱠᱟᱱᱟ ᱱᱩᱠᱩ ᱡᱩᱣᱟᱹᱱ ᱚᱱᱚᱞᱤᱭᱟᱹ ᱠᱚ, ᱡᱩᱣᱟᱹᱱ ᱠᱚ ᱢᱩᱫᱽ ᱨᱮ ᱢᱤᱫᱴᱟᱝ ᱥᱟᱶᱦᱮᱫ ᱪᱮᱛᱟᱱ ᱨᱮ ᱟᱠᱚᱣᱟᱜ ᱫᱩᱞᱟᱹᱲ ᱟᱨ ᱥᱟᱶᱦᱮᱫ ᱥᱤᱨᱡᱚᱱ ᱪᱮᱛᱟᱱ ᱨᱮ ᱟᱠᱚᱣᱟᱜ ᱢᱤᱫᱴᱟᱝ ᱢᱚᱱ ᱵᱟ ᱢᱚᱱᱚᱛ ᱢᱤᱫᱴᱟᱝ ᱟᱹᱜᱩᱭ ᱞᱟᱹᱜᱤᱫ ᱵᱟ ᱱᱚᱝᱠᱟ ᱛᱮ ᱥᱟᱶᱦᱮᱫ ᱨᱮ ᱟᱠᱚ ᱦᱚᱸ ᱢᱤᱫᱴᱟᱝ ᱯᱟᱹᱨᱩᱠᱷᱤᱭᱟᱹ ᱦᱩᱭᱩᱜ, ᱢᱤᱫᱴᱟᱝ ᱚᱱᱚᱞᱤᱭᱟᱹ ᱞᱮᱠᱟᱛᱮ ᱟᱠᱚᱣᱟᱜ ᱮᱱᱮᱢ ᱠᱚ ᱮᱢ ᱫᱟᱲᱮᱭᱟᱜ, ᱚᱱᱚᱞᱤᱭᱟᱹ ᱠᱚ ᱩᱰᱷᱟᱹᱜ, ᱱᱚᱣᱟ ᱦᱚᱸ ᱢᱤᱫᱴᱟᱝ ᱠᱟᱹᱢᱤ ᱦᱚᱨᱟ ᱢᱮᱱᱟᱜᱼᱟ ᱥᱟᱦᱤᱛᱛᱚ ᱮᱠᱟᱰᱮᱢᱤ ᱨᱮᱭᱟᱜ᱾ ᱚᱱᱟ ᱦᱚᱛᱮᱛᱮ ᱢᱤᱫᱴᱟᱝ ᱥᱟᱱᱛᱟᱲᱤ ᱥᱟᱶᱦᱮᱫ ᱨᱮᱭᱟᱜ ᱡᱟᱦᱟᱸ ᱞᱮᱠᱟᱛᱮ ᱢᱤᱫᱴᱟᱝ ᱩᱛᱱᱟᱹᱣ ᱦᱩᱭᱩᱜᱼᱟ, ᱱᱚᱝᱠᱟᱱᱟᱜ ᱢᱤᱫᱴᱟᱝ ᱠᱟᱹᱢᱤ ᱦᱚᱨᱟ ᱥᱚᱨᱠᱟᱨ ᱯᱟᱦᱴᱟ ᱠᱷᱚᱱ ᱢᱤᱫᱴᱟᱝ ᱢᱮᱱᱟᱜᱼᱟ, ᱥᱟᱦᱤᱛᱛᱚ ᱮᱠᱟᱰᱮᱢᱤ ᱯᱟᱦᱴᱟ ᱠᱷᱚᱱ ᱢᱮᱱᱟᱜᱼᱟ᱾ ᱟᱪᱪᱷᱟ, ᱟᱨ ᱢᱤᱫᱴᱟᱝ ᱢᱟᱨᱟᱝ ᱠᱟᱛᱷᱟ ᱫᱚ ᱦᱩᱭᱩᱜ ᱠᱟᱱᱟ, ᱛᱮᱦᱮᱧ ᱚᱱᱚᱞᱤᱭᱟᱹ, ᱛᱮᱦᱮᱧ ᱯᱮ ᱦᱮᱡ ᱞᱮᱱ ᱜᱮᱭᱟ, ᱨᱚᱲ ᱯᱮ ᱟᱸᱡᱚᱢ ᱠᱮᱫ ᱜᱮᱭᱟ, ᱯᱩᱱ ᱦᱚᱲ ᱥᱮ ᱢᱚᱬᱮ ᱦᱚᱲ ᱡᱟᱦᱟᱸ ᱠᱚ ᱛᱟᱦᱮᱸ ᱠᱟᱱᱟ, ᱩᱱᱠᱩ ᱥᱟᱦᱤᱛᱛᱚ ᱮᱠᱟᱰᱮᱢᱤ ᱠᱷᱚᱱ ᱥᱤᱨᱯᱟᱹ ᱦᱟᱢᱮᱴᱟᱱ ᱦᱚᱲ ᱠᱚ ᱛᱟᱦᱮᱸ ᱠᱟᱱᱟ᱾ ᱚᱱᱟ ᱫᱚ ᱦᱩᱭᱩᱜ ᱠᱟᱱᱟ 35 ᱵᱚᱪᱷᱚᱨ ᱵᱷᱤᱛᱤᱨ ᱨᱮ ᱚᱠᱚᱭᱟᱜ ᱩᱢᱮᱨ ᱛᱟᱦᱮᱱᱟ, ᱩᱱᱠᱩ ᱟᱠᱚᱣᱟᱜ ᱥᱚᱨᱮᱥ ᱚᱱᱚᱞ ᱠᱷᱟᱹᱛᱤᱨ ᱩᱱᱠᱩ ᱥᱤᱨᱯᱟᱹᱭ ᱮᱢᱟ ᱠᱚᱣᱟ ᱥᱟᱦᱤᱛᱛᱚ ᱮᱠᱟᱰᱮᱢᱤ᱾ ᱱᱚᱣᱟ ᱫᱚ ᱟᱵᱚ ᱯᱟᱹᱨᱥᱤ ᱥᱩᱢᱩᱝ ᱫᱚ ᱵᱟᱝᱟ, ᱡᱟᱦᱟᱸ ᱜᱮ 24ᱴᱤ ᱯᱟᱹᱨᱥᱤ ᱢᱮᱱᱟᱜᱼᱟ, ᱥᱟᱦᱤᱛᱛᱚ ᱮᱠᱟᱰᱮᱢᱤ ᱨᱮ ᱚᱠᱟ ᱟᱸᱜᱚᱪ ᱢᱮᱱᱟᱜᱼᱟ, ᱨᱮᱠᱚᱜᱱᱟᱭᱤᱡᱽ ᱢᱮᱱᱟᱜᱼᱟ, ᱚᱱᱟ ᱯᱟᱹᱨᱥᱤ ᱨᱤᱱ ᱡᱚᱛᱚ ᱚᱱᱚᱞᱤᱭᱟᱹ ᱢᱤᱫᱴᱟᱝ ᱢᱤᱫᱴᱟᱝ ᱥᱮᱨᱢᱟ ᱨᱮ ᱢᱤᱫᱴᱟᱝ ᱚᱱᱚᱞᱤᱭᱟᱹ ᱚᱱᱟ ᱥᱤᱨᱯᱟᱹᱭ ᱮᱢᱟ ᱠᱚᱣᱟ᱾ ᱡᱮᱢᱚᱱ ᱥᱟᱞᱥᱤ ᱴᱩᱰᱩ ᱢᱤᱫᱴᱟᱝ ᱮ ᱛᱟᱦᱮᱸ ᱠᱟᱱᱟ ᱚᱱᱚᱬᱦᱤᱭᱟᱹ, ᱩᱱᱤ ᱢᱤᱫᱴᱟᱝ ᱥᱤᱨᱯᱟᱹᱭ ᱦᱟᱢᱮᱴ ᱟᱠᱟᱫᱼᱟ᱾ ᱨᱟᱹᱱᱤ ᱢᱩᱨᱢᱩ ᱢᱤᱫᱴᱟᱝ ᱢᱮᱱᱟᱭᱟ, ᱩᱱᱤ ᱢᱤᱫᱴᱟᱝ ᱠᱟᱹᱦᱱᱤ ᱚᱱᱚᱞᱤᱭᱟᱹ ᱩᱱᱤ᱾ ᱡᱚᱦᱟᱨ, ᱛᱮᱦᱮᱧ ᱥᱟᱨᱱᱟ ᱢᱤᱰᱤᱭᱟ ᱥᱮᱴᱮᱨ ᱢᱮᱱᱟᱜᱼᱟ ᱜᱩᱣᱟᱦᱟᱴᱤ ᱴᱟᱣᱩᱱ ᱨᱮ, ᱡᱟᱦᱟᱸ ᱨᱮ ᱥᱟᱦᱤᱛᱛᱚ ᱮᱠᱟᱰᱮᱢᱤ ᱵᱷᱟᱨᱚᱛ ᱡᱟᱠᱟᱛ ᱡᱩᱣᱟᱹᱱ ᱥᱟᱱᱛᱟᱞᱤ ᱚᱱᱚᱞᱤᱭᱟᱹ ᱯᱚᱨᱚᱵᱽ ᱦᱩᱭᱩᱜ ᱠᱟᱱᱟ᱾ ᱟᱨ ᱚᱸᱰᱮ ᱛᱮᱦᱮᱧ ᱟᱵᱚ ᱠᱚ ᱥᱟᱢᱟᱝ ᱨᱮ ᱢᱮᱱᱟᱭᱟ ᱟᱥᱟᱢ ᱯᱚᱱᱚᱛ ᱨᱮ ᱡᱟᱦᱟᱸ ᱫᱚ ᱠᱚᱝᱜᱨᱮᱥ ᱟᱢᱚᱞ ᱨᱮ ᱛᱟᱦᱮᱸ ᱠᱟᱱ ᱢᱤᱫ ᱢᱚᱱᱛᱨᱤ, ᱢᱟᱱᱚᱛᱟᱱ ᱯᱨᱤᱛᱷᱤᱵᱤ ᱢᱟᱹᱡᱷᱤ᱾ ᱛᱚ ᱩᱱᱤ ᱥᱟᱢᱟᱝ ᱨᱮ ᱛᱮᱦᱮᱧ ᱟᱵᱚ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱛᱚ ᱜᱚᱢᱠᱮ, welcome to Sarna media. ᱡᱟᱦᱟᱸ ᱛᱮᱦᱮᱧ ᱵᱷᱟᱨᱚᱛ ᱡᱟᱠᱟᱛ ᱡᱩᱣᱟᱹᱱ ᱥᱟᱱᱛᱟᱲᱤ ᱚᱱᱚᱞᱤᱭᱟᱹ ᱯᱚᱨᱚᱵᱽ ᱦᱩᱭᱩᱜ ᱠᱟᱱᱟ, ᱛᱚ ᱛᱮᱦᱮᱧ ᱧᱮᱞᱚᱜ ᱠᱟᱱᱟ ᱟᱵᱚ ᱵᱷᱟᱨᱚᱛ ᱨᱮ ᱧᱮᱞᱚᱜ ᱠᱟᱱᱟ ᱱᱚᱣᱟ ᱥᱠᱨᱤᱯᱴ ᱠᱷᱟᱹᱛᱤᱨ ᱛᱮ ᱟᱹᱰᱤ ᱜᱟᱱ ᱦᱚᱲ ᱠᱚ ᱦᱟᱱᱛᱮ ᱱᱟᱛᱮ ᱠᱟᱱᱟ᱾ ᱚᱠᱚᱭ ᱢᱮᱱᱫᱟ ᱫᱮᱵᱚᱱᱟᱜᱚᱨᱤ, ᱚᱠᱚᱭ ᱥᱟᱱᱛᱟᱲᱤ ᱨᱳᱢᱟᱱ, ᱚᱠᱚᱭ ᱢᱮᱱᱮᱫ ᱠᱟᱱᱟ ᱵᱟᱝᱞᱟ, ᱚᱠᱚᱭ ᱚᱞᱪᱤᱠᱤ᱾ ᱛᱚ ᱱᱚᱣᱟ ᱨᱮ ᱟᱵᱤᱱᱟᱜ ᱪᱮᱫ ᱠᱟᱱᱟ ᱥᱟᱡᱮᱥᱚᱱ? ᱢᱟᱱᱮ ᱜᱚᱴᱟ ᱵᱷᱟᱨᱚᱛ ᱨᱮ, ᱢᱟᱱᱮ ᱥᱟᱱᱛᱟᱲ ᱢᱮᱱ ᱠᱷᱟᱱ ᱵᱷᱟᱨᱚᱛ ᱨᱮ ᱵᱟ ᱵᱤᱫᱮᱥ ᱨᱮᱦᱚᱸ ᱠᱚ ᱢᱟᱱᱟᱜ ᱠᱟᱱᱟ᱾ ᱛᱚ ᱢᱟᱱᱮ ᱚᱞᱪᱤᱠᱤ ᱜᱮ ᱟᱵᱚᱣᱟᱜ ᱥᱠᱨᱤᱯᱴ ᱠᱟᱱᱟ᱾ ᱟᱨ ᱡᱚᱛᱚ ᱨᱳᱢᱟᱱ ᱥᱠᱨᱤᱯᱴ ᱠᱟᱱᱟ, ᱮᱴᱟᱜ ᱮᱴᱟᱜ ᱥᱠᱨᱤᱯᱴ ᱠᱟᱱᱟ᱾ ᱱᱚᱣᱟ ᱫᱚ ᱜᱩᱨᱩ ᱜᱚᱢᱠᱮ ᱱᱚᱣᱟ ᱢᱤᱫᱴᱟᱝ ᱥᱟᱭᱮᱱᱴᱤᱯᱷᱤᱠᱮᱞᱤ ᱵᱮᱱᱟᱣ ᱠᱟᱜᱼᱟᱭ ᱱᱚᱣᱟ ᱚᱞᱪᱤᱠᱤ᱾ ᱢᱟᱱᱮ ᱯᱷᱚᱱᱮᱴᱤᱠᱮᱞᱤ ᱟᱹᱰᱤ ᱢᱟᱱᱮ ᱥᱩᱫᱽᱫᱷᱚ ᱢᱮᱱᱟᱜᱼᱟ, ᱟᱹᱰᱤ ᱠᱟᱨᱮᱠᱴ ᱢᱮᱱᱟᱜᱼᱟ᱾ ᱟᱨ ᱮᱴᱟᱜ ᱮᱴᱟᱜ ᱵᱷᱟᱥᱟ ᱠᱚ ᱚᱱᱟ ᱡᱮᱴᱟ ᱟᱵᱚᱣᱟᱜ ᱴᱤᱭᱩᱱ ᱡᱮᱴᱟ ᱢᱮᱱᱟᱜᱼᱟ, ᱚᱱᱟ ᱴᱤᱭᱩᱱ ᱫᱚ ᱵᱟᱭ ᱥᱟᱵ ᱧᱟᱢᱟ᱾ ᱟᱨ ᱚᱱᱟ ᱠᱟᱨᱚᱱ ᱛᱮ ᱟᱵᱚᱣᱟᱜ ᱚᱞᱪᱤᱠᱤ ᱡᱮᱴᱟ ᱴᱤᱭᱩᱱ, ᱟᱵᱚᱣᱟᱜ ᱢᱟᱱᱮ ᱦᱚᱲ ᱨᱚᱲ ᱡᱮᱴᱟ ᱴᱤᱭᱩᱱ ᱢᱮᱱᱟᱜᱼᱟ, ᱚᱱᱟ ᱫᱚ ᱟᱹᱰᱤ ᱵᱮᱥ ᱞᱮᱠᱟᱛᱮ ᱱᱚᱣᱟ ᱨᱮ ᱢᱟᱱᱮ ᱧᱟᱢᱚᱜ ᱠᱟᱱᱟ᱾ ᱟᱨ ᱚᱱᱟ ᱠᱟᱨᱚᱱ ᱛᱮ ᱤᱧᱟᱹᱜ ᱟᱨᱫᱟᱥ ᱛᱟᱦᱮᱸ ᱢᱮᱱᱟᱜᱼᱟ ᱡᱮ ᱜᱚᱴᱟ ᱵᱷᱟᱨᱚᱛ ᱨᱮ ᱢᱟᱱᱮ ᱚᱞᱪᱤᱠᱤ ᱜᱮ ᱦᱩᱭᱩᱜ᱾ ᱟᱨ ᱡᱩᱫᱤ ᱵᱚᱱ ᱧᱮᱞᱟ, ᱢᱤᱫᱴᱮᱱ ᱟᱥᱟᱢᱤᱭᱟ ᱥᱠᱨᱤᱯᱴ, ᱟᱥᱟᱢᱤᱭᱟ ᱥᱠᱨᱤᱯᱴ, ᱟᱥᱟᱢᱤᱭᱟ ᱵᱷᱟᱥᱟ ᱫᱚ ᱟᱥᱟᱢᱤ ᱥᱠᱨᱤᱯᱴ ᱠᱚ ᱚᱞ ᱜᱮᱭᱟ, ᱵᱮᱝᱜᱚᱞᱤ ᱵᱷᱟᱥᱟ ᱫᱚ ᱵᱮᱝᱜᱚᱞᱤ ᱥᱠᱨᱤᱯᱴ ᱛᱮᱠᱚ ᱚᱞ ᱜᱮᱭᱟ, ᱦᱤᱱᱫᱤ ᱥᱠᱨᱤᱯᱴ ᱦᱤᱱᱫᱤ ᱛᱮᱠᱚ ᱚᱞ ᱜᱮᱭᱟ, ᱮᱴᱟᱜ ᱮᱴᱟᱜ ᱵᱷᱟᱥᱟ ᱛᱮ ᱵᱟᱠᱚ ᱚᱞᱟ᱾ ᱛᱚᱵᱮ ᱠᱷᱟᱱ ᱢᱤᱫᱴᱟᱝ ᱵᱷᱟᱨᱚᱛ ᱨᱮ ᱱᱚᱣᱟ ᱢᱤᱫᱴᱟᱝ ᱜᱮ ᱡᱟᱹᱛᱤ ᱢᱮᱱᱟᱜ ᱵᱚᱣᱟ, ᱫᱚ ᱥᱟᱱᱛᱟᱲ ᱡᱟᱹᱛᱤ, ᱡᱮ ᱢᱟᱱᱮ ᱯᱩᱱᱭᱟᱹ ᱢᱚᱬᱮ ᱴᱮᱡ ᱥᱠᱨᱤᱯᱴ ᱨᱮᱵᱚᱱ ᱚᱞᱮᱜᱼᱟ᱾ ᱱᱚᱣᱟ ᱫᱚ ᱟᱹᱰᱤ ᱫᱩᱨᱵᱷᱟᱜᱽ ᱨᱮᱱᱟᱜ ᱠᱟᱛᱷᱟ ᱠᱟᱱᱟ᱾ ᱟᱨ ᱚᱱᱟᱛᱮ ᱜᱚᱴᱟ ᱵᱷᱟᱨᱚᱛ ᱨᱮ ᱢᱟᱱᱮ ᱟᱵᱚ ᱥᱟᱱᱛᱟᱲ, ᱚᱠᱚᱭ ᱜᱮ ᱥᱟᱱᱛᱟᱲ ᱠᱟᱱᱟᱭ, ᱫᱷᱚᱨᱚᱢ ᱨᱮᱱᱟᱜ ᱠᱟᱛᱷᱟ ᱵᱟᱹᱱᱩᱜᱼᱟ, ᱚᱠᱚᱭ ᱜᱮ ᱥᱟᱱᱛᱟᱲ ᱠᱟᱱᱟᱭ, ᱥᱟᱱᱛᱟᱲ ᱨᱚᱲᱮᱜᱼᱟᱭ, ᱩᱱᱤᱜᱮ ᱢᱟᱱᱮ ᱚᱞᱪᱤᱠᱤ ᱦᱟᱛᱟᱣ ᱢᱟᱭ, ᱚᱞᱪᱤᱠᱤ ᱛᱮ ᱚᱞ ᱢᱟᱭ, ᱛᱚᱵᱮ ᱟᱵᱚᱣᱟᱜ ᱢᱟᱱᱮ ᱥᱟᱶᱛᱟ ᱫᱚ ᱟᱨ ᱥᱟᱶᱦᱮᱫ ᱫᱚ ᱞᱟᱦᱟᱜᱼᱟ᱾ ᱥᱮᱨᱢᱟ ᱫᱟᱯᱟᱞᱚᱜ ᱯᱩᱸᱰ, ᱜᱚᱴᱟ ᱯᱩᱸᱰ ᱨᱤᱢᱤᱞ ᱛᱮ ᱥᱚᱱᱮᱨ ᱥᱚᱥᱱᱚᱜ ᱪᱟᱯᱟᱲᱮ ᱦᱩᱲ ᱠᱚ᱾ ᱵᱮᱥ ᱜᱮ ᱨᱚᱢᱚᱡᱽ ᱫᱤᱱ ᱜᱮ ᱞᱟᱥᱨᱟᱣ ᱟᱠᱟᱱ, ᱥᱩᱞᱩᱠ ᱜᱷᱟᱨᱚᱸᱡᱽ ᱨᱮ ᱥᱩᱝᱜᱟᱹ ᱛᱤᱡᱩ ᱜᱚᱴᱟ ᱠᱚ ᱴᱩᱱᱰᱟᱹᱝ ᱟᱠᱟᱱ᱾ ᱫᱩᱠ ᱫᱟᱱᱫᱮ ᱨᱟᱹᱥᱠᱟᱹ ᱨᱚᱢᱚᱡᱽ ᱫᱤᱱ ᱜᱮ ᱞᱟᱥᱨᱟᱣ ᱟᱠᱟᱱ, ᱥᱩᱞᱩᱠ ᱜᱷᱟᱨᱚᱸᱡᱽ ᱨᱮ ᱥᱩᱝᱜᱟᱹ ᱛᱤᱡᱩ ᱜᱚᱴᱟ ᱠᱚ ᱴᱩᱸᱰᱟᱹᱝ ᱟᱠᱟᱱ᱾ ᱜᱷᱟᱨᱚᱸᱡᱽ ᱜᱟᱰᱟ ᱜᱟᱹᱦᱤᱨ ᱜᱮᱭᱟ, ᱥᱩᱠ ᱫᱩᱠ ᱛᱮ ᱥᱟᱨᱮᱲ ᱜᱮᱭᱟ, ᱮᱱᱛᱮ ᱨᱮᱦᱚᱸ ᱜᱷᱟᱨᱚᱸᱡᱽ ᱜᱟᱰᱟ ᱯᱟᱨᱚᱢ ᱦᱩᱭᱩᱜ ᱜᱮᱭᱟ᱾ ᱜᱷᱟᱨᱚᱸᱡᱽ ᱜᱟᱰᱟ ᱜᱟᱹᱦᱤᱨ ᱜᱮᱭᱟ, ᱥᱩᱠ ᱫᱩᱠ ᱛᱮ ᱥᱟᱨᱮᱲ ᱜᱮᱭᱟ, ᱮᱱᱛᱮ ᱨᱮᱦᱚᱸ ᱜᱷᱟᱨᱚᱸᱡᱽ ᱜᱟᱰᱟ ᱯᱟᱨᱚᱢ ᱦᱩᱭᱩᱜ ᱜᱮᱭᱟ᱾ ᱟᱭᱳ ᱟᱧᱪᱟᱨ ᱟᱴᱮᱫ ᱟᱠᱟᱱ, ᱵᱟᱵᱟ ᱛᱚᱞᱚᱝ ᱦᱚᱸ ᱟᱧᱪᱮᱞ ᱟᱠᱟᱱ, ᱵᱚᱭᱦᱟ ᱢᱤᱥᱤᱭᱟ ᱜᱚᱨᱚᱡᱽ ᱫᱩᱞᱟᱹᱲ ᱟᱢᱨᱮ ᱟᱝᱠᱩᱨ ᱟᱠᱟᱱ᱾ ᱟᱭᱳ ᱟᱧᱪᱟᱨ ᱟᱴᱮᱫ ᱟᱠᱟᱱ, ᱵᱟᱵᱟ ᱛᱚᱞᱚᱝ ᱟᱧᱪᱮᱞ ᱟᱠᱟᱱ, ᱵᱚᱭᱦᱟ ᱢᱤᱥᱤᱭᱟ ᱜᱚᱨᱚᱡᱽ ᱫᱩᱞᱟᱹᱲ ᱟᱢᱨᱮ ᱟᱧᱪᱮᱞ ᱟᱠᱟᱱ᱾ ᱟᱥᱟᱢ ᱯᱚᱱᱚᱛ ᱜᱩᱣᱟᱦᱟᱴᱤ ᱠᱷᱚᱱ ᱥᱟᱦᱩ ᱢᱩᱨᱢᱩ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾